ᱛᱚ ᱡᱚᱦᱟᱨ ᱜᱮ ᱥᱟᱱᱟᱢ ᱠᱚ᱾ ᱟᱨ ᱛᱮᱦᱮᱧ ᱫᱚ ᱦᱩᱭᱩᱜ ᱠᱟᱱᱟ ᱢᱚᱝᱜᱚᱞᱵᱟᱨ, ᱟᱨ ᱡᱚᱛᱚ ᱦᱚᱲ ᱜᱮ ᱵᱮᱥ ᱜᱮᱭᱟ ᱯᱮ ᱢᱮᱱᱛᱮᱧ ᱵᱷᱟᱹᱵᱤᱭᱮᱜᱼᱟ, ᱟᱨ ᱤᱧ ᱦᱚᱸ ᱵᱮᱥ ᱨᱮᱜᱮ ᱢᱤᱱᱟᱹᱧᱟ᱾ ᱟᱨ ᱛᱮᱦᱮᱧ ᱫᱚ ᱱᱟᱜ ᱦᱩᱭᱩᱜ ᱠᱟᱱᱟ ᱢᱚᱝᱜᱚᱞᱵᱟᱨ, ᱟᱨ ᱴᱟᱭᱤᱢ ᱦᱩᱭᱩᱜ ᱠᱟᱱᱟ ᱱᱟᱦᱟᱜ 4ᱴᱟ 11᱾ ᱟᱨ ᱱᱤᱛᱚᱜ ᱛᱮᱦᱮᱧ ᱫᱚ ᱱᱟᱦᱟᱜ ᱱᱟᱭᱤᱴ ᱰᱤᱭᱩᱴᱤ ᱢᱮᱱᱟᱜᱼᱟ, ᱢᱟᱱᱮ 10 ᱵᱟᱡᱮ ᱱᱟᱦᱟᱜ᱾ ᱟᱨ ᱨᱟᱵᱟᱝ ᱠᱟᱱᱛᱮ ᱱᱚᱝᱠᱟ ᱠᱚᱢᱚᱲ ᱠᱟᱱᱟᱞᱮ, ᱢᱟᱱᱮ ᱮᱥᱤ ᱪᱟᱹᱞᱩ ᱠᱟᱱᱟ ᱨᱩᱢ ᱨᱮ᱾ ᱟᱨ ᱥᱤᱠᱲᱤᱡ ᱠᱚᱠᱚ ᱜᱮᱜᱮᱨ ᱠᱟᱱᱟ, ᱚᱱᱟ ᱪᱤᱠᱟᱹ ᱢᱚᱥᱟᱨᱤ ᱞᱮ ᱛᱚᱞ ᱠᱮᱜᱼᱟ᱾ ᱟᱨ ᱨᱚ ᱠᱚ, ᱟᱨ ᱵᱟᱠᱷᱟᱱ ᱫᱚ ᱰᱮᱝᱜᱩ ᱡᱚᱨ ᱧᱟᱢ ᱞᱮᱭᱟ, ᱚᱱᱟ ᱤᱫᱤ ᱠᱟᱛᱮ ᱥᱮᱯᱴᱤ ᱯᱷᱟᱥᱴ᱾ ᱟᱨ ᱱᱚᱰᱮ ᱫᱚ ᱱᱟᱦᱟᱜ ᱚᱠᱚᱭ ᱛᱤᱱᱟᱹᱜ ᱞᱮ ᱠᱟᱹᱢᱤ ᱠᱮᱜᱼᱟ, ᱪᱮᱫ ᱞᱮ ᱪᱤᱠᱟᱹ ᱠᱮᱜᱼᱟ, ᱚᱱᱟ ᱠᱚ ᱯᱷᱤᱰᱤᱝ ᱦᱩᱭᱩᱜ ᱠᱟᱱᱟ᱾ ᱟᱨ ᱱᱚᱛᱮ ᱨᱮ ᱢᱤᱫᱴᱤᱡ ᱢᱚᱴᱟ ᱢᱮᱭᱟᱱ ᱢᱮᱱᱟᱭᱟ, ᱟᱫᱚ ᱵᱟᱹᱧ ᱩᱫᱩᱜ ᱮᱭᱟ᱾ ᱟᱨ ᱚᱱᱟ ᱞᱮᱯᱴᱚᱯ ᱨᱮ ᱠᱟᱹᱢᱤ ᱪᱟᱹᱞᱩ ᱠᱟᱱᱟ, ᱢᱟᱱᱮ ᱧᱟᱢᱚᱜᱼᱟ ᱱᱟᱦᱟᱜ 7 ᱛᱟᱹᱨᱤᱠᱷ ᱫᱚᱨᱢᱟ᱾ ᱚᱱᱟ ᱫᱚ ᱱᱟᱦᱟᱜ ᱞᱚᱥᱚᱫ ᱡᱚᱛᱟ ᱠᱟᱱᱟ, ᱫᱟᱜ ᱫᱤᱱ ᱛᱮ ᱩᱱᱟᱹᱜ ᱢᱟᱱᱮ ᱠᱟᱪᱲᱟ ᱛᱟᱦᱮᱱᱟ, ᱚᱱᱟ ᱤᱫᱤ ᱠᱟᱛᱮ ᱱᱟᱦᱟᱜ ᱱᱚᱣᱟ ᱫᱟᱜ ᱫᱤᱱ ᱦᱚᱨᱚᱜ ᱦᱩᱭᱩᱜ ᱠᱟᱱᱟ ᱱᱟᱦᱟᱜ ᱵᱩᱴ ᱠᱚ᱾ ᱯᱩᱨᱟᱹ ᱥᱟᱯᱷᱟ ᱦᱩᱭ ᱠᱟᱱᱟ ᱚᱱᱟ ᱠᱚᱫᱚ, ᱢᱟᱹᱭᱞᱟᱹ ᱨᱮᱦᱚᱸ ᱠᱚ ᱮᱜᱮᱨᱟ᱾ ᱱᱚᱣᱟ ᱦᱚᱨᱚᱜ ᱠᱟᱛᱮ ᱠᱟᱹᱢᱤ ᱪᱟᱞᱟᱜ ᱦᱩᱭᱩᱜ ᱠᱟᱱᱟ᱾ ᱛᱚ ᱠᱟᱹᱴᱤᱡ ᱵᱚ ᱦᱚᱨᱚᱜᱟ᱾ ᱵᱟᱥ, ᱯᱩᱨᱟᱹ ᱮᱠ ᱱᱚᱢᱵᱚᱨ᱾ ᱱᱚᱜᱼᱚ ᱦᱚᱨᱚᱜ ᱠᱟᱛᱮ ᱦᱚᱸ ᱢᱟᱱᱮ ᱢᱤᱥᱛᱨᱤ ᱠᱟᱹᱢᱤ ᱦᱚᱸ ᱦᱩᱭᱩᱜᱼᱟ ᱱᱚᱣᱟ ᱦᱚᱨᱚᱜ ᱠᱟᱛᱮ᱾ ᱛᱚ ᱧᱮᱞ ᱯᱮ ᱯᱤᱪᱷᱮ ᱥᱮᱱ, ᱛᱟᱭᱱᱚᱢ ᱥᱮᱫ ᱪᱮᱫ ᱞᱮᱠᱟ ᱞᱟᱴᱟ ᱢᱮᱱᱟᱜᱼᱟ, ᱚᱱᱟ ᱤᱫᱤ ᱠᱟᱛᱮ ᱱᱟᱦᱟᱜ ᱵᱚᱦᱩᱛ ᱥᱤᱠᱲᱤᱡ ᱢᱮᱱᱟᱜ ᱠᱚᱣᱟ᱾ ᱡᱟᱦᱟᱸ ᱯᱷᱚᱲᱚ ᱨᱮ, ᱚᱱᱟ ᱠᱚᱫᱚ ᱱᱟᱦᱟᱜ ᱨᱳᱵᱵᱟᱨ ᱦᱤᱞᱳᱜ ᱥᱟᱯᱷᱟ ᱦᱩᱭᱩᱜᱼᱟ ᱠᱚ ᱢᱮᱱᱮᱜᱼᱟ᱾ ᱚᱱᱟ ᱠᱚ ᱥᱟᱯᱷᱟ ᱛᱟᱦᱮᱱ ᱠᱷᱟᱱ ᱫᱚ ᱡᱟᱦᱟᱸ ᱛᱤᱱᱟᱹᱜ ᱜᱮ ᱱᱟᱦᱟᱜ ᱥᱤᱠᱲᱤᱡ ᱠᱚ ᱢᱮᱱᱟᱜ ᱠᱚᱣᱟ, ᱡᱚᱛᱚ ᱚᱴᱟᱝ ᱦᱩᱭᱩᱜᱼᱟ᱾ ᱪᱟᱵᱟ ᱢᱟ ᱵᱟᱠᱚ ᱪᱟᱵᱟᱜᱼᱟ, ᱟᱫᱚ ᱱᱚᱛᱮᱱᱟᱜ ᱫᱚ ᱠᱟᱹᱴᱤᱡ ᱰᱮᱝᱜᱩ ᱨᱩᱣᱟᱹ ᱠᱚ ᱧᱟᱧᱟᱢᱟ, ᱚᱱᱟ ᱤᱫᱤ ᱠᱟᱛᱮ ᱱᱟᱦᱟᱜ ᱚᱱᱟ ᱠᱚ ᱠᱚᱴᱤᱝ ᱦᱩᱭᱩᱜᱼᱟ᱾ ᱟᱨ ᱚᱱᱟ ᱠᱚᱫᱚ ᱱᱟᱦᱟᱜ ᱢᱟᱲᱟᱝ ᱨᱩᱢ ᱠᱟᱱᱟ, ᱚᱱᱟ ᱠᱚᱨᱮ ᱫᱚ ᱥᱟᱢᱟᱱ ᱠᱚ ᱢᱮᱱᱟᱜᱼᱟ᱾ ᱢᱟᱲᱟᱝ ᱱᱟᱦᱟᱜ ᱪᱟᱹᱞᱩᱜ ᱠᱟᱱ ᱛᱟᱦᱮᱸᱫ, ᱱᱮᱛᱟᱨ ᱫᱚ ᱵᱚᱱᱫ ᱟᱠᱟᱱᱟ᱾ ᱟᱨ ᱱᱩᱭ ᱱᱟᱦᱟᱜ ᱟᱹᱰᱤ ᱯᱮᱲᱟ ᱦᱚᱲ ᱩᱴᱷᱟᱹᱣ ᱮᱱᱟᱭ᱾ ᱟᱨ ᱱᱤᱛᱚᱜ ᱫᱚ ᱚᱱᱠᱟ ᱯᱟᱨᱢᱤᱥᱚᱱ ᱠᱚ ᱰᱷᱮᱨ ᱵᱟᱭ ᱮᱢ ᱠᱟᱜᱼᱟ, ᱵᱟᱠᱷᱟᱱ ᱫᱚ ᱯᱩᱨᱟᱹ ᱜᱟᱹᱰᱤ ᱥᱚᱠᱛᱚ ᱡᱟᱢᱚᱜᱼᱟ᱾ ᱟᱨ ᱱᱤᱛᱚᱜ ᱫᱚ ᱯᱷᱟᱸᱠᱟ ᱯᱷᱟᱸᱠᱟ ᱜᱮᱭᱟ᱾ ᱟᱨ ᱱᱟᱦᱟᱜ ᱢᱤᱢᱤᱫ ᱫᱤᱱ ᱫᱚ ᱡᱚᱛᱚ ᱯᱟᱨᱢᱤᱥᱚᱱ ᱮᱢᱟ, ᱢᱟᱱᱮ ᱥᱚᱠᱛᱚ ᱜᱟᱹᱰᱤ ᱡᱟᱢᱚᱜᱼᱟ, ᱢᱟᱱᱮ ᱦᱚᱭᱨᱟᱱ ᱪᱟᱵᱟᱜ ᱟᱞᱮ᱾ ᱜᱟᱹᱰᱤ ᱠᱚ ᱥᱟᱭᱤᱡ ᱥᱟᱭᱤᱡ ᱛᱮ ᱡᱟᱦᱟᱸ ᱛᱤᱱᱟᱹᱜ ᱜᱟᱹᱰᱤ ᱵᱚᱞᱚᱜᱼᱟ, ᱚᱱᱟ ᱠᱚ ᱱᱟᱦᱟᱜ ᱞᱟᱭᱤᱱ ᱦᱚᱪᱚ ᱠᱟᱜᱼᱟ ᱞᱮ᱾ ᱛᱟᱨᱯᱚᱨᱮ ᱡᱟᱦᱟᱸ ᱞᱮᱠᱟ ᱵᱷᱤᱛᱤᱨ ᱨᱮ ᱥᱟᱱᱛᱤ ᱥᱨᱤᱝᱠᱷᱚᱞᱟ ᱨᱮ ᱠᱟᱹᱢᱤ ᱦᱩᱭᱩᱜ ᱢᱟ, ᱚᱱᱟ ᱞᱟᱹᱜᱤᱫ ᱠᱚ ᱫᱚᱦᱚ ᱟᱠᱟᱫ ᱞᱮᱭᱟ, ᱢᱟᱱᱮ ᱰᱤᱥᱤᱯᱞᱤᱱ ᱚᱠᱟ ᱞᱮᱠᱟ, ᱢᱟᱱᱮ ᱪᱮᱫ ᱦᱚᱸ ᱟᱞᱚ ᱚᱥᱩᱵᱤᱫᱷᱟ ᱦᱩᱭᱩᱜ ᱢᱟ᱾ ᱛᱚ ᱚᱱᱠᱟ ᱱᱤᱛᱚᱜ ᱯᱟᱨᱢᱤᱥᱚᱱ ᱠᱚ ᱰᱷᱮᱨ ᱵᱟᱭ ᱮᱢᱮᱜᱼᱟ᱾ ᱤᱧᱤᱡ ᱢᱤᱥᱛᱨᱤ ᱫᱚ ᱟᱵᱚ ᱢᱩᱸᱰᱟ ᱵᱟᱹᱵᱩ᱾ ᱫᱟᱠᱟ ᱵᱟᱹᱭᱥᱟᱹᱣ ᱠᱟᱱᱟ ᱟᱨ ᱵᱟᱹᱱᱩᱭᱟ, ᱛᱟᱦᱞᱮ ᱪᱷᱩᱴ ᱨᱮ ᱪᱟᱞᱟᱣ ᱠᱟᱱᱟ ᱚᱲᱟᱜ ᱛᱮ᱾ ᱟᱨ ᱵᱟᱭᱜᱚᱱ ᱟᱹᱞᱩ ᱰᱟᱹᱞᱤ ᱦᱩᱭᱩᱜᱼᱟ ᱱᱟᱦᱟᱜ ᱛᱮᱦᱮᱧ ᱫᱚ᱾ ᱟᱨ ᱱᱚᱜᱼᱚ ᱱᱟ ᱪᱮᱛᱟᱱ ᱛᱮ ᱱᱟᱜ ᱪᱟᱞᱟᱜ ᱦᱩᱭᱩᱜᱼᱟ᱾ ᱛᱚ ᱮᱠᱞᱟ ᱜᱤᱧ ᱦᱮᱡ ᱟᱠᱟᱱᱟ, ᱟᱨ ᱢᱤᱫᱴᱤᱡ ᱡᱚᱴᱟᱣ ᱥᱟᱞᱟᱜ ᱤᱧ ᱦᱤᱡᱩᱜ ᱠᱟᱱ ᱛᱟᱦᱮᱸᱫ ᱫᱚ, ᱟᱫᱚ ᱩᱱᱤ ᱛᱟᱭᱱᱚᱢ ᱟᱠᱟᱱᱟᱭ, ᱯᱟᱞᱮ ᱦᱤᱡᱩᱜ ᱠᱟᱱᱟᱭ ᱪᱚᱝ᱾ ᱟᱨ ᱱᱚᱣᱟ ᱠᱚ ᱫᱟᱨᱮ ᱠᱚ ᱨᱚᱦᱚᱭ ᱟᱠᱟᱱᱟ, ᱱᱚᱜᱼᱚ ᱱᱟ ᱪᱮᱛᱟᱱ ᱛᱮ ᱱᱟᱜ ᱪᱟᱞᱟᱜ ᱦᱩᱭᱩᱜ ᱠᱟᱱᱟ, ᱢᱟᱱᱮ ᱟᱹᱭᱩᱵ ᱴᱟᱭᱤᱢ ᱠᱟᱹᱴᱤᱡ ᱮᱠᱥᱟᱨᱥᱟᱭᱤᱡᱽ ᱫᱚᱨᱠᱟᱨ, ᱛᱟᱲᱟᱢ ᱵᱟᱲᱟ ᱦᱩᱭᱩᱜ ᱠᱟᱱᱟ᱾ ᱚᱱᱠᱟ ᱯᱚᱲᱭᱟ ᱦᱚᱸ ᱵᱟᱹᱱᱩᱜᱼᱟ, ᱚᱱᱟ ᱤᱫᱤ ᱠᱟᱛᱮ ᱱᱟᱜ ᱛᱟᱲᱟᱢ ᱵᱟᱲᱟ ᱛᱮᱜᱮ ᱵᱚᱰᱤ ᱠᱚ ᱢᱮᱱᱴᱮᱱᱮᱱᱥ ᱦᱩᱭᱩᱜ ᱠᱟᱱᱟ᱾ ᱟᱨ ᱱᱚᱣᱟ ᱱᱤᱢ ᱫᱟᱨᱮ ᱠᱚᱠᱚ ᱨᱚᱦᱚᱭ ᱟᱠᱟᱫᱼᱟ, ᱵᱩᱨᱩ ᱟᱞᱚ ᱫᱷᱟᱥᱠᱟᱜ ᱢᱟ ᱢᱮᱱᱛᱮ᱾ ᱚᱱᱟ ᱠᱚᱫᱚ ᱱᱟᱜ ᱢᱟᱞ ᱠᱚ ᱠᱟᱱᱟ, ᱱᱚᱜᱼᱚ ᱱᱟ ᱠᱚᱜᱮ ᱟᱹᱠᱷᱨᱤᱧᱚᱜ ᱠᱟᱱᱟ, ᱱᱚᱜᱼᱚ ᱱᱟ ᱠᱚ᱾ ᱟᱨ ᱨᱩᱣᱟᱹᱲ ᱦᱩᱭᱩᱜ ᱠᱟᱱᱟ ᱱᱟᱜ ᱱᱤᱛᱚᱜ ᱫᱚ ᱨᱩᱢ ᱛᱮ, ᱟᱨ ᱫᱟᱬᱟ ᱵᱷᱟᱜᱟᱣ ᱮᱱᱟᱹᱧ᱾ ᱮᱸᱰᱮ ᱠᱷᱚᱱ ᱛᱮ ᱱᱟᱜ ᱨᱩᱢ ᱨᱮ ᱪᱟᱞᱟᱣᱮᱱ ᱯᱚᱨᱮ ᱛᱮᱦᱮᱧ ᱫᱚ ᱢᱮᱱᱮᱫᱼᱟ ᱠᱚ ᱛᱟᱦᱮᱸᱫ, ᱤᱭᱟᱹ ᱛᱟᱞᱮ ᱢᱮᱱᱟᱜᱼᱟ, ᱚᱱᱟ ᱪᱮᱫ ᱠᱚ ᱢᱮᱛᱟᱜᱟᱜᱼᱟ, ᱢᱤᱴᱤᱝ, ᱢᱟᱱᱮ ᱠᱟᱹᱴᱤᱡ ᱠᱚ ᱵᱩᱡᱷᱟᱹᱣ ᱵᱟᱲᱟ ᱞᱮᱭᱟ ᱱᱟᱜ, ᱠᱟᱹᱴᱤᱡ ᱠᱚ ᱦᱤᱥᱟᱹᱵ ᱠᱤᱛᱟᱹᱵ ᱫᱚ ᱪᱟᱵᱟᱜ ᱠᱟᱱᱟ ᱱᱟᱜ, ᱢᱟᱥ ᱦᱚᱸ ᱞᱟᱥᱴ ᱟᱠᱟᱱᱟ, ᱛᱤᱱᱟᱹᱜ ᱞᱮ ᱡᱚᱢ ᱟᱠᱟᱫᱼᱟ ᱟᱨ ᱛᱤᱱᱟᱹᱜ ᱞᱮ ᱠᱷᱚᱨᱪᱟ ᱟᱠᱟᱫᱼᱟ, ᱚᱱᱟ ᱠᱚ ᱱᱟᱜ ᱠᱚ ᱞᱟᱹᱭ ᱟᱞᱮᱭᱟ᱾ ᱮᱸᱰᱮ ᱠᱷᱚᱱ ᱛᱮ ᱱᱟᱜ ᱟᱵᱚ ᱦᱟᱱᱟ ᱚᱜᱚᱥᱴ 1 ᱠᱷᱚᱱ ᱱᱟᱣᱟ ᱢᱟᱥ ᱥᱴᱟᱨᱴᱚᱜᱼᱟ, ᱚᱱᱟ ᱤᱫᱤ ᱠᱟᱛᱮ ᱱᱟᱜ ᱚᱱᱟ ᱠᱚ ᱱᱟᱜ ᱞᱮ ᱦᱤᱥᱟᱹᱵᱟ, ᱢᱟᱱᱮ ᱛᱤᱱᱟᱹᱜ ᱴᱟᱠᱟ ᱠᱟᱛᱮ ᱱᱟᱜ ᱢᱤᱫ ᱫᱤᱱ ᱨᱮᱱᱟᱜ ᱛᱟᱞᱮ ᱡᱚᱢ ᱧᱩᱣᱟᱜ ᱯᱟᱲᱟᱜ ᱠᱟᱱᱟ᱾ ᱪᱟᱵᱟ ᱟᱠᱟᱱᱟ ᱠᱟᱴᱟ ᱠᱚ, ᱱᱤᱛᱚᱜ ᱟᱹᱨᱩᱵ ᱦᱩᱭᱩᱜᱼᱟ ᱱᱟᱜ ᱱᱚᱰᱮ᱾ ᱱᱚᱰᱮ ᱱᱟᱜ ᱟᱹᱨᱩᱵ ᱦᱩᱭᱩᱜᱼᱟ ᱠᱩᱸᱰᱚ ᱨᱮ᱾ ᱟᱨ ᱱᱚᱣᱟ ᱫᱚ ᱢᱟᱲᱟᱝ ᱠᱟᱱᱟ ᱱᱟᱜ, ᱯᱩᱨᱟᱹ ᱟᱨᱟᱜ ᱪᱟᱵᱟ ᱟᱠᱟᱱᱟ, ᱢᱟᱱᱮ ᱢᱤᱫᱴᱤᱡ ᱞᱟᱛᱟᱨ ᱨᱮ ᱯᱤᱴᱷᱟᱹ ᱞᱮᱠᱟ ᱵᱟᱹᱭᱥᱟᱹᱣ ᱠᱟᱱᱟ᱾ ᱟᱨ ᱱᱚᱣᱟ ᱦᱩᱭᱩᱜ ᱠᱟᱱᱟ ᱯᱟᱠᱷᱟᱯᱟᱠᱷᱤ ᱱᱤᱱᱟᱹᱜ ᱦᱩᱭᱩᱜ ᱠᱟᱱᱟ ᱢᱚᱴᱟ, ᱢᱟᱱᱮ ᱤᱧ ᱢᱤᱱᱟᱹᱧᱟ 5.5 ᱯᱷᱩᱴ, ᱚᱱᱟ 2 ᱯᱷᱩᱴ ᱠᱷᱚᱱ ᱠᱟᱹᱴᱤᱡ ᱢᱟᱨᱟᱝᱚᱜᱼᱟ ᱱᱟᱜ ᱚᱱᱟ ᱠᱩᱸᱰᱚ᱾ ᱛᱤᱱᱟᱹᱜ ᱵᱟᱭ ᱛᱤᱱᱟᱹᱜ ᱚᱱᱟ ᱫᱚ ᱵᱟᱹᱧ ᱵᱟᱲᱟᱭ ᱟᱠᱟᱫᱼᱟ᱾ ᱛᱚ ᱢᱟᱥᱴ ᱜᱮ ᱠᱟᱹᱴᱤᱡ ᱵᱚ ᱟᱹᱨᱩᱵ ᱯᱩᱪᱷᱟᱹᱜᱼᱟ᱾ ଭାତ ଟିକେ ଦେଖିବା ସିଝିଲା କି ନାହିଁ। କପଡ଼ା कहाँ गया? ᱟᱨ ᱢᱟᱱᱮ ᱴᱟᱱᱣᱟ ᱴᱟᱱᱣᱟ ᱜᱮᱭᱟ, ᱵᱟᱭ ᱤᱥᱤᱱ ᱟᱠᱟᱱᱟ᱾ ᱟᱨ ᱟᱫᱷᱟ ᱜᱷᱚᱱᱴᱟ ᱜᱟᱱ ᱞᱟᱜᱟᱜᱼᱟ᱾ ᱱᱚᱰᱮ ᱵᱮᱸᱜᱟᱲ ᱵᱟᱨᱭᱟ ᱨᱟᱯᱟᱜ ᱦᱩᱭ ᱠᱟᱱᱟ ᱱᱟᱜ᱾ ᱥᱤᱡᱽᱞᱟ ᱜᱮᱥᱮ ᱚᱱᱮ ᱜᱮ? ᱦᱮᱸ? ᱱᱟᱦᱟᱜ ᱱᱤᱛᱚᱜᱟᱜ ᱰᱤᱱᱟᱨ ᱫᱟᱠᱟ ᱟᱨ ᱟᱞᱩ ᱵᱟᱭᱜᱚᱱ ᱢᱮᱱᱟᱜᱼᱟ ᱱᱟᱦᱟᱜ, ᱫᱟᱹᱞ ᱟᱞᱩ ᱵᱟᱭᱜᱚᱱ ᱠᱚᱨᱟᱣ ᱠᱟᱱᱟ᱾ ᱟᱨ ᱱᱤᱛᱚᱜ ᱡᱚᱢ ᱦᱩᱭᱩᱜᱼᱟ ᱱᱟᱦᱟᱜ, ᱮᱸᱰᱮ ᱠᱷᱚᱱ ᱛᱮ ᱠᱟᱹᱢᱤ ᱪᱟᱞᱟᱣ ᱦᱩᱭᱩᱜᱼᱟ᱾ ᱛᱚ ᱟᱨ ᱱᱤᱛᱚᱜ ᱫᱚ ᱱᱟᱦᱟᱜ ᱫᱟᱠᱟ ᱠᱚ ᱡᱚᱢ ᱥᱟᱹᱛ ᱦᱩᱭᱱᱟ᱾ ᱟᱨ ᱟᱯᱮ ᱢᱟ ᱱᱟᱦᱟᱜ ᱯᱮ ᱡᱟᱹᱯᱤᱫᱟ, ᱜᱩᱰ ᱱᱟᱭᱤᱴ᱾ ᱟᱨ ᱟᱞᱮ ᱫᱚ ᱱᱤᱛᱚᱜ ᱞᱮ ᱪᱟᱞᱟᱜᱼᱟ ᱱᱟᱦᱟᱜ ᱵᱩᱨᱩ ᱦᱚᱨᱚ᱾ ᱛᱚ ᱢᱟ ᱛᱚᱵᱮ, ᱡᱚᱦᱟᱨ ᱜᱮ, ᱱᱚᱰᱮ ᱜᱮ ᱱᱟᱦᱟᱜ ᱢᱩᱪᱟᱹᱫᱚᱜ ᱠᱟᱱᱟ ᱵᱷᱤᱰᱤᱭᱳ᱾ ᱟᱨ ᱧᱟᱯᱟᱢ ᱟᱵᱚᱱ ᱱᱟᱦᱟᱜ ᱟᱨ ᱢᱤᱫᱴᱤᱡ ᱵᱷᱤᱰᱤᱭᱳ ᱨᱮ᱾ ᱡᱚᱦᱟᱨ ᱜᱮ᱾